ᱥᱚᱱᱯᱩᱨ ᱟᱛᱳ ᱨᱮ ᱪᱚᱱᱫᱚᱱ ᱧᱩᱛᱩᱢ ᱢᱤᱫ ᱠᱚᱲᱟᱭ ᱛᱟᱦᱮᱸ ᱠᱟᱱᱟ᱾ ᱩᱱᱤ ᱫᱚ ᱟᱹᱰᱤ ᱨᱩᱥᱤᱠᱟᱭ᱾ ᱩᱱᱤ ᱢᱤᱫ ᱫᱷᱟᱣ ᱟᱡ ᱫᱩᱞᱟᱹᱲᱤ ᱥᱟᱞᱟᱜ ᱮ ᱨᱚᱯᱚᱲ ᱠᱟᱱ ᱛᱟᱦᱮᱸᱫ᱾ ᱟᱨᱮ ᱰᱟᱨᱞᱤᱝ, ᱪᱚᱞᱚ ᱯᱷᱤᱞᱢ ᱧᱮᱞᱤᱧ ᱤᱫᱤ ᱢᱮᱭᱟ᱾ ᱠᱷᱚᱵᱚᱨᱫᱟᱨ, ᱤᱧ ᱴᱷᱮᱱ ᱠᱷᱚᱱ ᱥᱟᱺᱜᱤᱧ ᱨᱮ ᱛᱟᱦᱮᱱ ᱢᱮ᱾ ᱤᱧ ᱫᱚ ᱟᱞᱚᱢ ᱡᱚᱴᱮᱫ ᱵᱟᱲᱟᱧᱟ᱾ ᱟᱨᱮ ᱡᱟᱱᱩ, ᱪᱮᱫ ᱮᱢ ᱨᱟᱹᱜᱤ ᱠᱟᱱᱟ? ᱞᱟᱹᱭᱟᱢ ᱛᱚ᱾ ᱟᱢ ᱢᱟ ᱤᱧ ᱥᱟᱞᱟᱜ ᱴᱟᱭᱤᱢ ᱯᱟᱥ ᱥᱟᱱᱟᱭᱮᱫ ᱢᱮᱭᱟ᱾ ᱚᱱᱟᱛᱮ ᱤᱫᱤ ᱠᱟᱛᱮᱧ ᱢᱮᱛᱟᱢ ᱠᱟᱱ ᱠᱷᱟᱱ ᱦᱟᱱᱟ ᱱᱟᱣᱟ ᱠᱟᱛᱷᱟ ᱛᱮᱢ ᱵᱷᱩᱞᱟᱹᱣᱤᱧ ᱠᱟᱱᱟ᱾ ᱛᱮᱦᱮᱧ ᱫᱚ ᱟᱨ ᱵᱟᱝᱠᱷᱟᱱ ᱯᱟᱨ, ᱪᱮᱫ ᱠᱟᱛᱷᱟ ᱦᱚᱸ ᱵᱟᱹᱧ ᱟᱸᱡᱚᱢ ᱛᱟᱢᱟ᱾ ᱢᱟᱱᱮ? ᱢᱟᱱᱮ ᱫᱚ ᱟᱯᱮ ᱚᱲᱟᱜ ᱛᱮ ᱤᱫᱤᱧ ᱢᱮ, ᱟᱨ ᱵᱟᱝᱠᱷᱟᱱ ᱟᱛᱳ ᱦᱚᱲ ᱴᱷᱮᱱᱤᱧ ᱞᱟᱹᱭ ᱢᱮᱭᱟ ᱪᱮᱫ ᱞᱮᱠᱟ ᱤᱧ ᱴᱷᱮᱱ ᱠᱷᱚᱱᱟᱜ ᱯᱷᱟᱭᱫᱟᱢ ᱩᱴᱷᱟᱹᱣᱮᱫᱼᱟ᱾ ᱟᱨᱮ ᱵᱟᱯ ᱨᱮ, ᱚᱠᱟ ᱰᱷᱚᱰᱟ ᱨᱤᱧ ᱦᱚᱡᱟᱝ ᱮᱱᱟ? ᱟᱛᱳ ᱦᱚᱲ ᱴᱷᱮᱱ ᱠᱷᱚᱱᱟᱜ ᱪᱚᱯᱚᱞ ᱛᱮ ᱫᱟᱞᱤᱧ ᱡᱚᱢᱟ᱾ ᱟᱨᱮ ᱡᱟᱱᱮᱢᱟᱱ, ᱱᱚᱣᱟ ᱜᱮ ᱨᱟᱹᱥᱠᱟᱹ ᱠᱷᱚᱵᱚᱨᱤᱧ ᱞᱟᱹᱭᱟᱢᱟ ᱢᱮᱱᱛᱮ, ᱡᱮ ᱜᱟᱯᱟ ᱟᱞᱮ ᱚᱲᱟᱜ ᱛᱤᱧ ᱟᱺᱜᱤᱨ ᱤᱫᱤ ᱢᱮᱭᱟ᱾ ᱜᱟᱯᱟ ᱨᱮᱰᱤ ᱨᱮ ᱛᱟᱦᱮᱱ ᱢᱮ ᱦᱳᱭ᱾ ᱪᱮᱫ ᱥᱟᱹᱨᱤᱢ ᱞᱟᱹᱭᱮᱜᱼᱟ? ᱦᱚᱸ, ᱯᱩᱨᱟᱹ ᱥᱟᱹᱨᱤ ᱠᱟᱛᱷᱟᱧ ᱞᱟᱹᱭᱮᱜᱼᱟ᱾ ᱟᱹᱰᱤᱜᱟᱱ ᱰᱮᱨᱤᱭᱮᱱᱟ, ᱚᱲᱟᱜ ᱛᱮ ᱪᱚᱞᱚ᱾ ᱜᱟᱯᱟ ᱱᱚᱣᱟ ᱱᱤᱥᱩᱱ ᱡᱟᱭᱜᱟ ᱛᱮ ᱥᱮᱴᱮᱨᱚᱜ ᱢᱮ᱾ ᱛᱟᱯᱚᱨᱮ ᱩᱱᱠᱤᱱ ᱡᱮ ᱡᱟᱦᱟᱨ ᱚᱲᱟᱜ ᱛᱮᱠᱤᱱ ᱨᱩᱣᱟᱹᱲ ᱥᱮᱱ ᱮᱱᱟ᱾ ᱟᱫᱚ ᱧᱤᱫᱟᱹ ᱪᱚᱱᱫᱚᱱᱮ ᱵᱷᱟᱹᱵᱤᱭᱮᱜᱼᱟᱭ, ᱱᱩᱭ ᱠᱩᱲᱤ ᱵᱟᱯᱞᱟ ᱠᱟᱛᱮ ᱤᱧᱟᱹᱜ ᱡᱤᱵᱚᱱ ᱱᱟᱨᱠᱷᱟᱨ ᱩᱛᱟᱹᱨᱚᱜᱼᱟ᱾ ᱡᱟᱦᱟᱸ ᱞᱮᱠᱟ ᱛᱮᱜᱮ ᱱᱚᱣᱟ ᱡᱟᱹᱱᱩᱢ ᱫᱚ ᱦᱚᱨ ᱠᱷᱚᱱ ᱥᱟᱦᱟ ᱜᱤᱰᱤ ᱠᱟᱜ ᱛᱮᱜᱮ ᱦᱩᱭᱩᱜᱼᱟ᱾ ᱡᱟᱱᱩ, ᱨᱮᱰᱤ ᱟᱛᱮᱢ ᱦᱮᱡ ᱟᱠᱟᱱᱟ ᱛᱚ? ᱦᱚᱸ, ᱧᱮᱞᱤᱧ ᱢᱮ, ᱱᱚᱜᱼᱚᱭ ᱥᱟᱹᱲᱤ ᱵᱟᱸᱫᱮ ᱟᱛᱮᱧ ᱦᱮᱡ ᱟᱠᱟᱱᱟ᱾ ᱛᱟᱯᱚᱨᱮ ᱪᱚᱱᱫᱚᱱ ᱩᱱᱤ ᱫᱚ ᱢᱤᱫᱴᱤᱡ ᱵᱤᱨ ᱦᱚᱨ ᱛᱮ ᱤᱫᱤ ᱠᱮᱫᱮᱭᱟ᱾ ᱪᱚᱱᱫᱚᱱ, ᱱᱚᱣᱟ ᱫᱚ ᱚᱠᱟ ᱦᱚᱨ ᱛᱮᱞᱟᱝ ᱪᱟᱞᱟᱜ ᱠᱟᱱᱟ? ᱱᱚᱣᱟ ᱦᱚᱨ ᱛᱮᱞᱟᱝ ᱪᱟᱞᱟᱣ ᱞᱮᱱᱠᱷᱟᱱ ᱞᱚᱜᱚᱱ ᱞᱟᱝ ᱥᱮᱴᱮᱨᱚᱜᱼᱟ᱾ ᱰᱟᱨᱞᱤᱝ, ᱟᱢ ᱚᱱᱟ ᱵᱮᱧᱪ ᱨᱮ ᱫᱩᱲᱩᱵ ᱦᱟᱛᱟᱲᱚᱜ ᱢᱮ, ᱤᱧ ᱱᱚᱸᱰᱮ ᱠᱷᱚᱱ ᱱᱤᱛ ᱜᱤᱧ ᱦᱤᱡᱩᱜ ᱠᱟᱱᱟ᱾ ᱪᱚᱱᱫᱚᱱ ᱫᱩᱞᱟᱹᱲᱤ ᱛᱟᱭ ᱚᱸᱰᱮ ᱵᱟᱹᱜᱤ ᱦᱚᱴᱚ ᱟᱫᱮᱭᱟ᱾ ᱛᱟᱯᱚᱨᱮ ᱟᱨᱦᱚᱸ ᱨᱩᱣᱟᱹᱲ ᱦᱮᱡ ᱠᱟᱛᱮ ᱩᱱᱤ ᱠᱩᱲᱤ ᱫᱚ ᱦᱚᱴᱚᱜ ᱨᱮ ᱥᱟᱵ ᱠᱟᱛᱮ ᱯᱮᱴ ᱨᱮ ᱜᱚᱡ ᱠᱮᱫᱮᱭᱟ᱾ ᱥᱟᱞᱟ, ᱤᱧ ᱥᱟᱞᱟᱜ ᱵᱟᱯᱞᱟᱜ ᱥᱟᱱᱟᱭᱮᱫ ᱢᱮ ᱠᱷᱟᱱ ᱦᱟᱱᱟ ᱯᱩᱨᱤ ᱨᱮ ᱛᱟᱺᱜᱤ ᱦᱟᱛᱟᱲᱤᱧ ᱢᱮ᱾ ᱪᱚᱱᱫᱚᱱ ᱟᱡ ᱫᱩᱞᱟᱹᱲᱤᱭᱟᱹ ᱛᱟᱭ ᱯᱮᱴ ᱨᱮ ᱜᱚᱡ ᱠᱟᱛᱮ ᱚᱱᱟ ᱵᱤᱨ ᱨᱮ ᱜᱤᱰᱤ ᱦᱚᱴᱚ ᱠᱟᱫᱮᱭᱟ᱾ ᱩᱱᱤ ᱠᱩᱲᱤᱭᱟᱜ ᱦᱚᱲᱢᱚ ᱥᱮᱛᱟ ᱛᱩᱭᱩ ᱠᱚᱠᱚ ᱡᱚᱢ ᱠᱮᱫᱟ ᱟᱨ ᱵᱟᱹᱠᱤ ᱦᱚᱲᱢᱚ ᱫᱚ ᱥᱮᱭᱟᱭᱮᱱ ᱛᱟᱭᱟ᱾ ᱟᱨ ᱥᱮᱭᱟ ᱦᱚᱲᱢᱚ ᱠᱷᱚᱱ ᱢᱤᱫᱴᱤᱡ ᱠᱷᱩᱵ ᱢᱟᱨᱟᱝ ᱰᱟᱹᱱ ᱮ ᱛᱮᱭᱟᱨ ᱮᱱᱟ᱾ ᱪᱤᱠᱟᱹᱛᱮ ᱵᱟᱧᱪᱟᱣ ᱮᱱᱟᱹᱧ? ᱛᱮᱦᱮᱧ ᱫᱚᱧ ᱪᱚᱱᱫᱚᱱᱤᱧ ᱡᱚᱢᱮᱭᱟ᱾ ᱛᱟᱯᱚᱨᱮ ᱩᱱᱤ ᱰᱟᱹᱱ ᱪᱚᱱᱫᱚᱱ ᱯᱟᱸᱡᱟ ᱟᱠᱚ ᱟᱹᱛᱩ ᱛᱮ ᱪᱟᱞᱟᱣ ᱮᱱᱟ᱾ ᱟᱨ ᱪᱚᱱᱫᱚᱱ ᱫᱚ ᱟᱨ ᱢᱤᱫᱴᱟᱝ ᱠᱩᱲᱤ ᱨᱩᱯᱟᱹᱞ, ᱟᱢ ᱫᱚᱢ ᱟᱹᱰᱤ ᱪᱚᱨᱚᱠᱟ᱾ ᱥᱟᱹᱨᱤᱜᱮ ᱪᱟᱸᱫᱚ ᱵᱚᱸᱜᱟ ᱟᱢ ᱫᱚ ᱠᱷᱩᱵ ᱪᱚᱨᱚᱠᱮ ᱵᱮᱱᱟᱣ ᱟᱠᱟᱫ ᱢᱮᱭᱟ᱾ ᱥᱟᱹᱨᱤ ᱞᱟᱹᱭᱮᱜ ᱟᱢ, ᱤᱧ ᱫᱚ ᱩᱱᱟᱹᱜ ᱜᱮ ᱪᱚᱨᱚᱠᱟᱹᱧ? ᱟᱫᱚ ᱵᱟᱠᱷᱟᱱ, ᱟᱛᱳ ᱨᱮᱱ ᱡᱷᱚᱛᱚ ᱠᱩᱲᱤ ᱠᱷᱚᱱᱮᱢ ᱪᱚᱨᱚᱠ ᱜᱮᱭᱟ᱾ ᱪᱮᱫ ᱤᱧ ᱴᱷᱮᱱᱮᱢ ᱡᱟᱶᱟᱭᱚᱜᱼᱟ? ᱩᱦᱩᱸ, ᱤᱧ ᱵᱟᱵᱟ ᱵᱟᱭ ᱨᱮᱵᱮᱱᱚᱜᱼᱟ᱾ ᱦᱟᱯᱮ, ᱱᱤᱛ ᱨᱮᱫᱚ ᱚᱠᱟ ᱨᱮᱞᱟᱝ ᱵᱟᱯᱞᱟᱜ ᱠᱟᱱᱟ? ᱟᱞᱟᱝᱟᱜ ᱠᱟᱹᱢᱤ ᱢᱟᱲᱟᱝ ᱞᱟᱝ ᱪᱟᱵᱟ ᱞᱮᱜᱮ, ᱛᱟᱨᱯᱚᱨᱮ ᱟᱡ ᱚᱲᱟᱜ ᱫᱚᱧ ᱪᱟᱞᱟᱜᱼᱟ ᱟᱢᱟᱜ ᱛᱤ ᱠᱚᱠᱚᱭ᱾ ᱟᱨ ᱱᱤᱛᱚᱜ ᱫᱷᱟᱹᱵᱤᱡ ᱫᱚ ᱱᱚᱝᱠᱟ ᱜᱮ ᱩᱠᱩ ᱩᱠᱩ ᱛᱮᱞᱟᱝ ᱧᱮᱯᱮᱞᱟ, ᱦᱳᱭ? ᱟᱢ ᱵᱟᱵᱟᱭ ᱵᱟᱲᱟᱭ ᱞᱮᱠᱷᱟᱱ ᱟᱞᱟᱝᱟᱜ ᱧᱮᱯᱮᱞ ᱨᱚᱯᱚᱲᱮ ᱵᱚᱱᱫ ᱩᱛᱟᱹᱨ ᱛᱟᱞᱟᱝᱟ᱾ ᱦᱳᱭ, ᱛᱚᱵᱮ ᱴᱷᱤᱠ ᱜᱮᱭᱟ, ᱚᱠᱚᱭ ᱦᱚᱸ ᱱᱚᱣᱟ ᱠᱟᱛᱷᱟ ᱫᱚ ᱵᱟᱹᱧ ᱞᱟᱹᱭ ᱟᱠᱚᱣᱟ᱾ ᱪᱚᱱᱫᱚᱱ, ᱱᱚᱣᱟ ᱥᱩᱱᱥᱟᱱ ᱡᱟᱭᱜᱟ ᱛᱮ ᱪᱮᱫᱟᱜ ᱮᱢ ᱦᱚᱦᱚᱣᱟᱫᱤᱧᱟ? ᱟᱨᱮ ᱡᱟᱱᱮᱢᱟᱱ, ᱱᱚᱣᱟ ᱫᱚ ᱱᱤᱨᱟᱯᱚᱫ ᱡᱟᱭᱜᱟ ᱠᱟᱱᱟ᱾ ᱱᱚᱰᱮ ᱫᱚ ᱚᱠᱚᱭ ᱦᱚᱸ ᱵᱟᱠᱚ ᱦᱤᱡᱩᱜᱼᱟ ᱟᱨ ᱚᱠᱚᱭ ᱦᱚᱸ ᱵᱟᱠᱚ ᱧᱮᱞ ᱫᱟᱲᱮᱭᱟᱞᱟᱝᱟ᱾ ᱟᱨ ᱱᱚᱰᱮ ᱟᱞᱟᱝ ᱫᱩᱞᱟᱹᱲ ᱫᱚᱨᱭᱟ ᱞᱟᱝ ᱠᱷᱤᱞᱰᱩ ᱮᱱᱮᱡᱼᱟ᱾ ᱡᱩᱞᱩᱝ ᱤᱯᱤᱞ, ᱤᱧ ᱫᱚ ᱜᱟᱛᱮ ᱞᱟᱯᱷᱟᱝ ᱥᱮᱨᱢᱟ, ᱪᱷᱟᱢᱰᱟ ᱦᱮᱸᱫᱮ ᱨᱤᱢᱤᱞ᱾ ᱦᱮᱸ, ᱪᱚᱱᱫᱚᱱ ᱛᱚᱵᱮ ᱱᱚᱰᱮ ᱠᱩᱲᱤ ᱴᱷᱮᱱᱮ ᱠᱷᱤᱞᱰᱩ ᱮᱱᱮᱡ ᱠᱟᱱᱟ᱾ ᱛᱮᱦᱮᱧ ᱫᱚᱞᱟᱝ ᱡᱚᱢᱮᱭᱟ᱾ ᱛᱟᱯᱚᱨᱮ ᱩᱱᱤ ᱪᱩᱲᱤᱱ ᱠᱷᱩᱵ ᱮ ᱨᱟᱹᱜᱤᱭᱮᱱ ᱛᱮ ᱪᱚᱱᱫᱚᱱ ᱵᱤᱨ ᱥᱮᱱᱮ ᱜᱚᱦᱚᱲ ᱤᱫᱤ ᱠᱮᱫᱮᱭᱟ ᱟᱨ ᱵᱤᱨ ᱨᱮ ᱡᱚᱢ ᱜᱚᱫ ᱠᱟᱫᱮᱭᱟ᱾ ᱱᱚᱣᱟ ᱵᱷᱤᱰᱤᱭᱳ ᱧᱮᱞ ᱠᱟᱛᱮᱫ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱛᱟᱵᱚᱱ ᱯᱮ᱾ ᱟᱨ ᱱᱟᱣᱟ ᱱᱟᱣᱟ ᱵᱷᱤᱰᱤᱭᱳ ᱞᱟᱦᱟᱨᱮ ᱧᱟᱢ ᱞᱟᱹᱜᱤᱫ ᱛᱮᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱛᱮ ᱜᱷᱟᱱᱴᱤ ᱦᱤᱞᱟᱹᱣ ᱛᱚᱨᱟᱭ ᱯᱮ᱾